ᱱᱤᱛᱚᱜ ᱫᱚᱵᱚᱱ ᱥᱮᱬᱟᱭᱟ ᱟᱹᱲᱟᱹ ᱪᱮᱫ ᱞᱮᱠᱟ ᱠᱟᱛᱮ ᱛᱮᱭᱟᱨᱚᱜ ᱠᱟᱱᱟ᱾ ᱱᱚᱰᱮ ᱮᱢ ᱢᱮᱱᱟᱜᱼᱟ, ᱧᱮᱞ ᱯᱮ, ᱚ ᱥᱮᱞᱮᱫ ᱚᱞ ᱦᱩᱭᱱᱟ ᱚᱞ, ᱚᱞ ᱥᱮᱞᱮᱫ ᱚ ᱦᱩᱭᱱᱟ ᱞᱚ᱾ ᱚᱱᱠᱟᱜᱮ ᱱᱚᱰᱮ ᱪᱤᱛᱟᱹᱨ ᱠᱚ ᱧᱮᱞ ᱠᱚᱯᱮ ᱢᱮᱱᱟᱜ ᱠᱚᱣᱟ᱾ ᱯᱳᱭᱞᱳ ᱨᱮᱜᱮ ᱢᱮᱱᱟᱭᱟ, ᱧᱮᱞᱮᱯᱮ, ᱠᱚᱠᱚᱨ᱾ ᱛᱟᱦᱞᱮ ᱠᱚᱠᱚᱨ ᱱᱚᱰᱮ ᱪᱮᱫ ᱞᱮᱠᱟ ᱠᱟᱛᱮ ᱵᱚᱱ ᱚᱞᱟ? ᱟᱠ ᱚ ᱦᱩᱭᱱᱟ ᱠᱚ᱾ ᱟᱨᱚ ᱟᱠ ᱚ ᱤᱨ ᱦᱩᱭᱱᱟ ᱠᱚᱨ᱾ ᱛᱟᱦᱞᱮ ᱱᱚᱣᱟ ᱵᱟᱱᱟᱨ ᱟᱹᱲᱟᱹ ᱠᱤᱱ ᱥᱮ ᱱᱚᱣᱟ ᱟᱹᱲᱟᱹ ᱠᱤᱱ ᱜᱮ ᱢᱮᱥᱟ ᱞᱮᱠᱷᱟᱱ ᱦᱩᱭᱩᱜ ᱠᱟᱱᱟ ᱠᱚᱠᱚᱨ᱾ ᱚᱱᱠᱟᱜᱮ ᱱᱚᱰᱮ ᱦᱚᱭᱚ ᱰᱚᱰᱚ ᱵᱚᱱ ᱧᱮᱧᱟᱢᱮ ᱠᱟᱱᱟ, ᱩᱱᱤ ᱦᱚᱸ ᱚᱱᱠᱟ ᱠᱟᱛᱮ ᱜᱮᱵᱚᱱ ᱚᱞᱮᱭᱟ᱾ ᱤᱦ ᱚ ᱦᱚ ᱩᱭ ᱚ ᱭᱚ᱾ ᱛᱟᱦᱞᱮ ᱦᱩᱭᱱᱟ ᱦᱚᱭᱚ᱾ ᱮᱰ ᱚ ᱮᱰ ᱚ ᱦᱩᱭᱱᱟ ᱰᱚᱰᱚ᱾ ᱦᱚᱭᱚ ᱟᱨ ᱰᱚᱰᱚ ᱢᱤᱫ ᱞᱮᱠᱷᱟᱱ ᱦᱩᱭᱩᱜ ᱠᱟᱱᱟ ᱦᱚᱭᱚ ᱰᱚᱰᱚ᱾ ᱞᱟᱛᱟᱨ ᱨᱮ ᱢᱮᱱᱟᱭᱟ ᱦᱚᱨᱚ᱾ ᱦᱚᱨᱚ ᱦᱚᱸ ᱚᱱᱠᱟ ᱠᱟᱛᱮ ᱜᱮᱵᱚᱱ ᱚᱞᱮᱭᱟ᱾ ᱤᱦ ᱚ ᱦᱚ ᱤᱨ ᱚ ᱨᱚ᱾ ᱱᱚᱣᱟ ᱠᱤᱱ ᱢᱤᱫ ᱞᱮᱠᱷᱟᱱ ᱦᱩᱭᱱᱟ ᱦᱚᱨᱚ᱾ ᱱᱚᱰᱮ ᱱᱚᱱᱚᱞ ᱨᱮᱱᱟᱜ ᱪᱤᱛᱟᱹᱨ ᱧᱮᱞᱚᱜ ᱠᱟᱱᱟ, ᱚᱱᱟ ᱦᱚᱸ ᱚᱱᱠᱟ ᱠᱟᱛᱮ ᱜᱮᱵᱚᱱ ᱚᱞᱟ᱾ ᱮᱱ ᱚ ᱱᱚ, ᱮᱱ ᱚ ᱚᱞ, ᱱᱚᱱᱚᱞ᱾ ᱚᱱᱟ ᱠᱤᱱ ᱢᱮᱥᱟ ᱞᱮᱠᱷᱟᱱ ᱦᱩᱭᱱᱟ ᱱᱚᱱᱚᱞ᱾ ᱱᱚᱝᱠᱟ ᱠᱟᱛᱮ ᱜᱮ᱾ ᱱᱤᱛᱚᱜ ᱫᱚ ᱟ ᱞᱟᱜᱟᱛ ᱠᱟᱛᱮ ᱟᱹᱲᱟᱹ ᱵᱚᱱ ᱛᱮᱭᱟᱨᱟ᱾ ᱯᱳᱭᱞᱳ ᱨᱮᱜᱮ ᱧᱮᱞ ᱯᱮ, ᱫᱟᱹᱭᱠᱟᱹ ᱞᱮᱠᱟᱛᱮ ᱮᱢ ᱢᱮᱱᱟᱜᱼᱟ, ᱟ ᱥᱮᱞᱮᱫ ᱟᱢ ᱦᱩᱭᱱᱟ ᱟᱢ, ᱟᱢ ᱥᱮᱞᱮᱫ ᱟ ᱦᱩᱭᱱᱟ ᱢᱟ᱾ ᱚᱱᱠᱟᱜᱮ ᱱᱚᱰᱮ ᱪᱤᱛᱟᱹᱨ ᱠᱚ ᱢᱮᱱᱟᱜᱼᱟ᱾ ᱯᱳᱭᱞᱳ ᱨᱮ ᱢᱮᱱᱟᱭᱟ ᱥᱟᱫᱚᱢ, ᱛᱚ ᱥᱟᱫᱚᱢ ᱱᱤᱛᱚᱜ ᱟ ᱞᱟᱜᱟᱛ ᱠᱟᱛᱮ ᱵᱚᱱ ᱚᱞᱮᱭᱟ᱾ ᱤᱥ ᱟ, ᱥᱟ᱾ ᱩᱫ ᱚ, ᱟᱢ᱾ ᱥᱟᱫᱚᱢ᱾ ᱟᱨ ᱛᱟᱭᱟᱱ ᱢᱮᱱᱟᱭᱟ᱾ ᱛᱟᱭᱟᱱ ᱦᱚᱸ ᱚᱱᱠᱟ ᱠᱟᱛᱮ ᱵᱚᱱ ᱚᱞᱮᱭᱟ᱾ ᱚᱛ ᱟ, ᱛᱟ᱾ ᱩᱭ ᱟ, ᱮᱱ, ᱭᱟᱱ᱾ ᱱᱚᱣᱟ ᱠᱤᱱ ᱢᱮᱥᱟ ᱞᱮᱠᱷᱟᱱ ᱦᱩᱭᱱᱟᱭ ᱛᱟᱭᱟᱱ᱾ ᱢᱟᱨᱟᱜ᱾ ᱱᱚᱰᱮ ᱢᱟᱨᱟᱜ ᱵᱚᱱ ᱧᱮᱧᱟᱢᱮ ᱠᱟᱱᱟ, ᱩᱱᱤ ᱦᱚᱸᱵᱚᱱ ᱚᱞᱮᱭᱟ᱾ ᱟᱢ ᱟ, ᱢᱟ᱾ ᱤᱨ ᱟ, ᱚᱜ, ᱨᱟᱜ, ᱢᱟᱨᱟᱜ᱾ ᱢᱮᱥᱟ ᱠᱟᱛᱮ ᱦᱩᱭᱱᱟ ᱢᱟᱨᱟᱜ᱾ ᱱᱤᱛᱚᱜ ᱫᱚ ᱤ ᱞᱟᱜᱟᱛ ᱠᱟᱛᱮ ᱟᱹᱲᱟᱹ ᱵᱚᱱ ᱛᱮᱭᱟᱨᱟ᱾ ᱯᱳᱭᱞᱳ ᱨᱮᱜᱮ ᱢᱮᱱᱟᱜᱼᱟ, ᱧᱮᱞ ᱯᱮ, ᱤ ᱥᱮᱞᱮᱫ ᱤᱥ ᱦᱩᱭᱱᱟ ᱤᱥ, ᱤᱥ ᱥᱮᱞᱮᱫ ᱤ ᱦᱩᱭᱱᱟ ᱥᱤ᱾ ᱚᱱᱠᱟᱜᱮ ᱱᱚᱰᱮ ᱦᱟᱹᱛᱤ ᱵᱚᱱ ᱚᱞᱮᱭᱟ᱾ ᱤᱦ ᱟ, ᱦᱟ᱾ ᱚᱛ ᱤ, ᱛᱤ᱾ ᱢᱤᱫ ᱞᱮᱠᱷᱟᱱ ᱦᱩᱭᱱᱟ ᱦᱟᱹᱛᱤ᱾ ᱯᱤᱯᱤᱲᱤ ᱡᱟᱝ, ᱯᱤᱯᱤᱲᱤ ᱡᱟᱝ ᱦᱚᱸᱵᱚᱱ ᱚᱞᱮᱭᱟ᱾ ᱮᱯ ᱤ ᱯᱤ, ᱮᱯ ᱤ ᱯᱤ, ᱮᱲ, ᱯᱤᱯᱤᱲ᱾ ᱟᱡ ᱟ ᱚᱝ, ᱡᱟᱝ, ᱯᱤᱯᱤᱲ ᱡᱟᱝ᱾ ᱱᱤᱛᱚᱜ ᱫᱚ ᱩ ᱞᱟᱜᱟᱛ ᱠᱟᱛᱮ ᱟᱹᱲᱟᱹ ᱠᱚᱵᱚᱱ ᱚᱞᱟ᱾ ᱡᱮᱞᱮᱠᱟ ᱯᱳᱭᱞᱳ ᱨᱮᱜᱮ ᱢᱮᱱᱟᱜᱼᱟ ᱩ ᱥᱮᱞᱮᱫ ᱤᱨ, ᱦᱩᱭᱱᱟ ᱩᱨ᱾ ᱤᱨ ᱥᱮᱞᱮᱫ ᱩ ᱦᱩᱭᱱᱟ ᱨᱩ᱾ ᱚᱱᱠᱟᱜᱮ ᱱᱚᱰᱮ ᱢᱤᱨᱩ ᱵᱚᱱ ᱧᱮᱧᱟᱢᱮ ᱠᱟᱱᱟ, ᱩᱱᱤᱭᱟᱜ ᱟᱹᱲᱟᱹ ᱵᱚᱱ ᱚᱞᱟ᱾ ᱟᱢ ᱤ, ᱦᱩᱭᱱᱟ ᱢᱤ᱾ ᱤᱨ ᱩ, ᱦᱩᱭᱱᱟ ᱨᱩ᱾ ᱢᱤᱫ ᱞᱮᱠᱷᱟᱱ ᱦᱩᱭᱩᱜ ᱠᱟᱱᱟ ᱢᱤᱨᱩ᱾ ᱩᱴ, ᱩᱴ ᱵᱚᱱ ᱧᱟᱢᱮ ᱠᱟᱱᱟ, ᱩᱱᱤ ᱦᱚᱸᱵᱚᱱ ᱚᱞᱮᱭᱟ ᱩ, ᱩᱴ, ᱩᱴ᱾ ᱦᱩᱭᱱᱟᱭ ᱩᱴ᱾ ᱱᱤᱛᱚᱜ ᱫᱚ ᱮ ᱞᱟᱜᱟᱛ ᱠᱟᱛᱮ ᱟᱹᱲᱟᱹ ᱠᱚᱵᱚᱱ ᱛᱮᱭᱟᱨᱟ᱾ ᱱᱚᱰᱮ ᱧᱮᱞ ᱛᱟᱵᱚᱱ ᱯᱮ, ᱮ ᱥᱮᱞᱮᱫ ᱮᱱ, ᱦᱩᱭᱱᱟ ᱮᱱ᱾ ᱮᱱ ᱥᱮᱞᱮᱫ ᱮ, ᱦᱩᱭᱱᱟ ᱱᱮ᱾ ᱚᱱᱠᱟᱜᱮ ᱱᱚᱰᱮ ᱧᱮᱱᱮᱞᱚᱢ ᱨᱮᱭᱟᱜ ᱪᱤᱛᱟᱹᱨ ᱵᱚᱱ ᱧᱟᱢ ᱮᱫᱟ, ᱚᱱᱟ ᱵᱚᱱ ᱚᱞᱟ᱾ ᱤᱧ ᱮ, ᱧᱮ, ᱮᱱ ᱮ, ᱱᱮ, ᱚᱞ ᱚ ᱟᱢ, ᱞᱚᱢ᱾ ᱡᱷᱚᱛᱚ ᱠᱚ ᱢᱤᱫ ᱞᱮᱠᱷᱟᱱ ᱦᱩᱭᱩᱜ ᱠᱟᱱᱟ ᱧᱮᱱᱮᱞᱚᱢ᱾ ᱡᱮᱞ, ᱟᱡ ᱮ ᱜᱟᱹᱦᱞᱟᱹ ᱴᱩᱰᱟᱹᱜ ᱚᱞ᱾ ᱦᱩᱭᱱᱟ ᱡᱮᱞ᱾ ᱱᱤᱛᱚᱜ ᱫᱚ ᱳ ᱞᱟᱜᱟᱛ ᱠᱟᱛᱮ ᱟᱹᱲᱟᱹ ᱠᱚᱵᱚᱱ ᱚᱞᱟ᱾ ᱱᱚᱰᱮ ᱧᱮᱞ ᱯᱮ, ᱯᱳᱭᱞᱳ ᱨᱮᱜᱮ ᱢᱮᱱᱟᱜᱼᱟ ᱳ ᱥᱮᱞᱮᱫ ᱩᱫ, ᱦᱩᱭᱱᱟ ᱳᱫ᱾ ᱩᱫ ᱥᱮᱞᱮᱫ ᱳ ᱦᱩᱭᱱᱟ ᱫᱳ᱾ ᱚᱱᱠᱟᱜᱮ ᱛᱳᱯᱳᱫ, ᱱᱚᱰᱮ ᱛᱳᱯᱳᱫ ᱵᱚᱱ ᱚᱞᱟ᱾ ᱚᱛ ᱳ ᱛᱳ, ᱮᱯ ᱳ ᱩᱫ, ᱯᱳᱫ᱾ ᱢᱤᱫ ᱞᱮᱠᱷᱟᱱ ᱦᱩᱭᱱᱟ ᱛᱳᱯᱳᱫ᱾ ᱛᱚᱣᱟ, ᱚᱛ ᱳ ᱛᱳ, ᱟᱣ ᱟ ᱣᱟ, ᱛᱚᱣᱟ᱾